ᱥᱟᱱᱟᱢ ᱠᱚ ᱡᱚᱦᱟᱨ᱾ ᱢᱟᱲᱟᱝ ᱨᱮ ᱟᱵᱚᱨᱮᱱ ᱯᱨᱚᱵᱷᱩ ᱡᱤᱥᱩ ᱢᱟᱹᱥᱤ ᱥᱟᱨᱦᱟᱣ ᱤᱧ ᱮᱢᱟᱭ ᱠᱟᱱᱟ᱾ ᱮᱱᱛᱮ ᱱᱤᱛ ᱫᱷᱟᱹᱵᱤᱡ ᱟᱹᱰᱤ ᱢᱚᱡᱮ ᱫᱚᱦᱚ ᱠᱤᱫᱤᱧᱟ, ᱱᱤᱛ ᱫᱷᱟᱹᱵᱤᱡ ᱡᱤᱣᱮᱫ ᱮ ᱫᱚᱦᱚ ᱠᱤᱫᱤᱧ ᱧᱩᱛᱩᱢ ᱛᱮ᱾ ᱛᱮᱦᱮᱧ ᱟᱯᱮ ᱥᱟᱢᱟᱝ ᱨᱮ ᱥᱮᱴᱮᱨ ᱟᱠᱟᱱ ᱤᱥᱚᱨᱟᱜ ᱠᱟᱛᱷᱟ ᱥᱟᱵ ᱠᱟᱛᱮ, ᱤᱥᱚᱨᱟᱜ ᱠᱟᱛᱷᱟ ᱤᱭᱟᱹ ᱥᱮᱫ ᱛᱮ, ᱟᱨ ᱡᱮᱢᱚᱱ ᱤᱥᱚᱨᱟᱜ ᱠᱟᱛᱷᱟ ᱡᱮᱢᱚᱱ ᱤᱧ ᱞᱟᱹᱭ ᱫᱟᱲᱮᱭᱟᱯᱮ ᱯᱮ᱾ ᱛᱮᱦᱮᱧ ᱤᱥᱚᱨᱟᱜ ᱠᱟᱛᱷᱟ ᱵᱚᱱ ᱪᱮᱫᱟ, ᱥᱟᱯᱲᱟᱣ ᱵᱤᱥᱚᱭ, ᱡᱟᱦᱟᱱ ᱨᱮᱭᱟᱜ ᱥᱟᱯᱲᱟᱣ ᱵᱤᱥᱚᱭ ᱫᱚ ᱵᱟᱝ, ᱢᱮᱱᱠᱷᱟᱱ ᱡᱤᱨᱟᱹᱜ ᱢᱟᱦᱟ ᱞᱟᱹᱜᱤᱫ ᱥᱟᱯᱲᱟᱣ ᱵᱤᱥᱚᱭ ᱛᱮᱵᱚᱱ ᱧᱮᱞᱟ᱾ ᱱᱚᱰᱮ ᱵᱚᱱ ᱧᱮᱞᱟ, ᱵᱷᱟᱹᱜᱤ ᱥᱚᱢᱵᱟᱫ ᱞᱩᱠ ᱮ ᱚᱞ ᱟᱠᱟᱫ ᱯᱩᱛᱷᱤ 23 ᱨᱮᱱᱟᱜ 50 ᱠᱷᱚᱱ 96 ᱫᱷᱟᱹᱵᱤᱡ ᱵᱚᱱ ᱧᱮᱞᱟ᱾ ᱱᱚᱰᱮ ᱫᱚ ᱯᱨᱚᱵᱷᱩ ᱡᱤᱥᱩ ᱢᱟᱹᱥᱤ ᱫᱚ ᱥᱟᱯᱲᱟᱣ ᱫᱤᱱ ᱵᱤᱥᱚᱭ ᱢᱮᱱᱫᱟ᱾ ᱱᱚᱰᱮ ᱫᱚ ᱢᱤᱫᱴᱮᱡ ᱦᱚᱲ ᱵᱤᱥᱚᱭ ᱧᱮᱞᱫᱟ, ᱡᱳᱥᱮᱯ ᱧᱩᱛᱩᱢᱟᱱ ᱦᱚᱲ᱾ ᱩᱱᱤ ᱫᱚ ᱢᱤᱫᱴᱮᱡ ᱡᱳᱥᱮᱯ ᱧᱩᱛᱩᱢ, ᱩᱱᱤ ᱫᱚ ᱟᱨᱤᱢᱟᱛᱷᱤᱭᱟ ᱨᱮᱱ ᱦᱚᱲ, ᱚᱠᱚᱭᱴᱟᱜ ᱩᱱᱤ ᱫᱚ ᱡᱤᱥᱩ ᱢᱟᱹᱥᱤᱭᱟᱜ ᱦᱤᱡᱩᱜ ᱩᱱᱤ ᱫᱚ ᱧᱮᱞ ᱦᱚᱲ ᱠᱟᱱ ᱛᱟᱦᱮᱱᱟ᱾ ᱟᱨ ᱩᱱᱤ ᱫᱚ ᱥᱩᱠᱩᱞᱵᱟᱨ ᱦᱤᱞᱳᱜ ᱫᱚ ᱩᱱᱤ ᱫᱚ ᱯᱤᱞᱟᱹᱴ ᱴᱷᱮᱡ ᱪᱟᱞᱟᱣ ᱮᱱᱟ ᱟᱨ ᱩᱱᱤ ᱫᱚ ᱡᱤᱥᱩ ᱢᱟᱹᱥᱤᱭᱟᱜ ᱢᱟᱹᱲᱤ ᱠᱚᱭ ᱠᱮᱫᱟ᱾ ᱟᱨ ᱛᱤᱨᱮ ᱠᱚᱭ ᱠᱮᱫ ᱟᱨ ᱛᱤᱨᱮ ᱟᱹᱜᱩ ᱠᱮᱫ, ᱡᱤᱥᱩ ᱚᱱᱟ ᱠᱷᱚᱵᱚᱨ ᱛᱤᱨᱮ ᱫᱚᱦᱚ ᱠᱮᱫ, ᱩᱱ ᱚᱠᱛᱮ ᱩᱱᱤ ᱛᱩᱞᱩᱡ ᱢᱟᱣᱡᱤ ᱠᱚ ᱪᱟᱞᱟᱜ ᱠᱟᱱ ᱛᱟᱦᱮᱱᱟ᱾ ᱟᱨ ᱩᱱᱠᱩ ᱢᱟᱣᱡᱤ ᱫᱚ ᱪᱮᱫ ᱞᱟᱹᱜᱤᱫ ᱠᱚ ᱪᱟᱞᱟᱜ? ᱥᱩᱱᱩᱢ, ᱢᱟᱦᱚᱠᱟᱜ ᱥᱩᱱᱩᱢ ᱟᱨ ᱢᱚᱥᱞᱟ ᱠᱚ ᱟᱱᱛᱮ ᱠᱚ ᱪᱟᱞᱟᱜ ᱠᱟᱱᱟ, ᱡᱮᱢᱚᱱ ᱡᱤᱥᱩ ᱢᱟᱹᱥᱤᱭᱟᱜ ᱢᱟᱹᱲᱤ ᱨᱮ ᱡᱮᱢᱚᱱ ᱠᱚ ᱚᱡᱚᱜᱼᱟ᱾ ᱢᱮᱱᱠᱷᱟᱱ ᱪᱮᱫ ᱦᱩᱭᱱᱟ? ᱱᱚᱰᱮ ᱵᱚᱱ ᱧᱮᱞᱟ ᱪᱮᱫ ᱞᱮᱠᱟ ᱠᱚ ᱥᱟᱯᱲᱟᱣᱱᱟ ᱡᱤᱨᱟᱹᱜ ᱢᱟᱦᱟ ᱵᱤᱥᱚᱭ ᱛᱮ, ᱚᱱᱟ ᱵᱚᱱ ᱧᱮᱞᱟ᱾ ᱱᱚᱰᱮ ᱢᱮᱱᱫᱟ, 54 ᱨᱮ ᱢᱮᱱᱫᱟ, ᱟᱨ ᱥᱟᱯᱲᱟᱣ ᱫᱤᱱ ᱛᱟᱦᱮᱸ ᱠᱟᱱᱟ, ᱟᱨ ᱡᱤᱨᱟᱹᱜ ᱢᱟᱦᱟ ᱫᱚ ᱯᱟᱦᱟᱯᱚᱜ ᱠᱟᱱ ᱛᱟᱦᱮᱸ ᱠᱟᱱᱟ᱾ ᱩᱱᱠᱩ ᱥᱩᱠᱩᱞᱵᱟᱨ ᱦᱤᱞᱳᱜ ᱨᱮ ᱩᱱᱠᱩ ᱫᱚ ᱚᱸᱰᱮ ᱠᱷᱚᱵᱚᱨ ᱠᱚ ᱪᱟᱞᱟᱣ ᱠᱟᱱ ᱛᱟᱦᱮᱱᱟ ᱡᱤᱥᱩ ᱢᱟᱹᱥᱤᱭᱟᱜ ᱢᱟᱹᱲᱤ ᱧᱮᱞ ᱞᱟᱹᱜᱤᱫ, ᱟᱨ ᱡᱤᱥᱩ ᱢᱟᱹᱥᱤᱭᱟᱜ ᱢᱟᱹᱲᱤ ᱨᱮ ᱡᱮᱢᱚᱱ ᱢᱚᱥᱞᱟ ᱠᱚ ᱟᱨ ᱢᱟᱦᱚᱠᱟᱜ ᱥᱩᱱᱩᱢ ᱠᱚ ᱡᱮᱢᱚᱱ ᱠᱚ ᱚᱡᱚᱜ ᱟᱭ ᱢᱮᱱᱛᱮ᱾ ᱢᱮᱱᱠᱷᱟᱱ ᱥᱟᱯᱲᱟᱣ ᱫᱤᱱ ᱛᱟᱦᱮᱸ ᱞᱮᱱᱟ ᱪᱮᱫ ᱨᱮᱭᱟᱜ? ᱡᱤᱨᱟᱹᱜ ᱢᱟᱦᱟ ᱦᱤᱡᱩᱜ ᱠᱟᱱᱟ᱾ ᱢᱟᱱᱮ ᱡᱤᱨᱟᱹᱜ ᱢᱟᱦᱟ ᱫᱚ ᱯᱟᱦᱟᱯᱚᱜ ᱠᱟᱱ ᱛᱟᱦᱮᱱᱟ, ᱢᱟᱱᱮ ᱥᱩᱠᱩᱞᱵᱟᱨ ᱟᱹᱭᱩᱵ ᱵᱮᱞᱟ ᱚᱠᱛᱮ ᱡᱤᱨᱟᱹᱜ ᱢᱟᱦᱟ ᱫᱚ ᱯᱟᱦᱟᱯᱚᱜ ᱠᱟᱱ ᱛᱟᱦᱮᱱᱟ᱾ ᱪᱮᱫ ᱩᱱᱠᱩ ᱡᱤᱨᱟᱹᱜ ᱢᱟᱦᱟ ᱨᱮ ᱥᱩᱱᱩᱢ ᱠᱚ ᱚᱡᱚᱜ ᱛᱟᱭᱟ ᱥᱮ ᱪᱮᱫ ᱠᱚ ᱪᱤᱠᱟᱹ ᱧᱮᱞᱟᱵᱚᱱ᱾ ᱟᱨ ᱜᱟᱹᱞᱤᱞ ᱠᱷᱚᱱ ᱩᱱᱤ ᱛᱩᱞᱩᱡ ᱦᱮᱡ ᱫᱟᱲᱮ ᱞᱮᱱ ᱛᱤᱱ ᱩᱰᱤᱡ ᱢᱟᱣᱡᱤ ᱠᱚᱫᱚ ᱛᱟᱭᱚᱢ ᱛᱟᱭᱚᱢ ᱛᱮᱠᱚ ᱥᱮᱱ ᱠᱟᱛᱮ ᱠᱷᱚᱵᱚᱨ ᱟᱨ ᱩᱱᱤᱭᱟᱜ ᱢᱟᱹᱲᱤ ᱪᱮᱫ ᱞᱮᱠᱟ ᱫᱚᱦᱚ ᱟᱠᱟᱱ ᱛᱟᱦᱮᱸ ᱠᱟᱱ ᱚᱱᱟ ᱠᱚ ᱧᱮᱞ ᱠᱮᱫᱟ᱾ ᱠᱷᱟᱱ ᱜᱮ ᱨᱩᱣᱟᱹᱲ ᱠᱟᱛᱮ ᱢᱚᱥᱞᱟ ᱠᱚ ᱟᱨ ᱢᱟᱦᱚᱠᱟᱜ ᱥᱩᱱᱩᱢ ᱠᱚ ᱛᱮᱭᱟᱨ ᱠᱮᱫᱟ᱾ ᱟᱨ ᱡᱤᱨᱟᱹᱜ ᱢᱟᱦᱟ ᱦᱤᱞᱳᱜ ᱫᱚ ᱦᱩᱠᱩᱢ ᱞᱮᱠᱟ ᱠᱚ ᱡᱤᱨᱟᱹᱣ ᱮᱱᱟ᱾ ᱡᱤᱨᱟᱹᱜ ᱢᱟᱦᱟ ᱦᱤᱞᱳᱜ ᱫᱚ ᱦᱩᱠᱩᱢ ᱞᱮᱠᱟ ᱠᱚ ᱡᱤᱨᱟᱹᱣ ᱮᱱᱟ᱾ ᱡᱤᱥᱩ ᱢᱟᱹᱥᱤ ᱢᱟᱹᱲᱤ ᱵᱚᱨᱪᱚᱝ ᱵᱟᱠᱚ ᱡᱚᱴᱮᱫ ᱞᱮᱫᱟ, ᱥᱮ ᱡᱤᱥᱩ ᱢᱟᱹᱥᱤ ᱢᱟᱹᱲᱤ ᱵᱚᱨᱪᱚᱝ ᱢᱟᱦᱚᱠᱟᱜ ᱥᱩᱱᱩᱢ ᱵᱟᱠᱚ ᱚᱡᱚᱜ ᱞᱮᱫᱟ᱾ ᱵᱤᱪᱠᱚᱢ ᱡᱤᱨᱟᱹᱜ ᱢᱟᱦᱟ ᱜᱮ ᱵᱟᱹᱲᱛᱤ ᱠᱚ ᱢᱟᱱᱟᱣ ᱠᱮᱫᱟ᱾ ᱡᱤᱨᱟᱹᱜ ᱢᱟᱦᱟ ᱜᱮ ᱵᱟᱹᱲᱛᱤ ᱠᱚ ᱢᱟᱱᱟᱣ ᱠᱮᱫᱟ᱾ ᱪᱮᱫᱟᱜ? ᱡᱤᱨᱟᱹ ᱢᱟᱦᱟ ᱫᱚ ᱟᱹᱰᱤ ᱵᱤᱥᱮᱥ ᱡᱤᱱᱤᱥ ᱠᱟᱱᱟ᱾ ᱜᱟᱛᱮ, ᱟᱵᱚ ᱦᱚᱲ ᱫᱚ ᱱᱚᱣᱟ ᱥᱟᱯᱲᱟᱣ ᱫᱤᱱ ᱵᱚᱱ ᱦᱤᱲᱤᱧ ᱠᱟᱜ ᱠᱟᱱᱟ᱾ ᱥᱟᱯᱲᱟᱣ ᱫᱤᱱ ᱵᱚᱱ ᱦᱤᱲᱤᱧ ᱠᱮᱫ ᱠᱷᱟᱡ ᱫᱚ ᱡᱤᱨᱟᱹ ᱢᱟᱦᱟ ᱢᱟᱵᱚᱱ ᱦᱤᱲᱤᱧ ᱩᱛᱟᱹᱨ ᱠᱮᱫ, ᱵᱚᱭᱦᱟ ᱟᱨ ᱢᱤᱥᱨᱟ ᱠᱚ᱾ ᱛᱮᱦᱮᱧ ᱱᱩᱠᱩ ᱫᱚ ᱡᱤᱨᱟᱹ ᱢᱟᱦᱟ ᱦᱤᱞᱳᱜ ᱫᱚ ᱪᱮᱫ ᱠᱚ ᱪᱤᱠᱟᱹ ᱠᱮᱫᱟ? ᱩᱱᱠᱩ ᱡᱤᱨᱟᱹ ᱢᱟᱦᱟ ᱞᱮᱠᱟ ᱠᱚ ᱢᱟᱱᱟᱣ ᱠᱮᱫᱟ᱾ ᱪᱮᱫ ᱞᱮᱠᱟ ᱠᱚ ᱢᱟᱱᱟᱣ ᱠᱮᱫᱟ? ᱪᱮᱫ ᱩᱱᱠᱩ ᱟᱹᱣᱲᱤ ᱮᱢᱱᱮ ᱠᱚ ᱛᱟᱦᱮᱱᱟ ᱚᱲᱟᱜ ᱨᱮ? ᱵᱟᱝ, ᱡᱤᱨᱟᱹ ᱢᱟᱦᱟ ᱫᱚᱠᱚ ᱫᱮᱣᱟ ᱥᱮᱣᱟᱭᱮᱫ ᱠᱟᱫᱟ᱾ ᱫᱮᱣᱟ ᱥᱮᱣᱟ ᱫᱤᱱ ᱛᱟᱦᱮᱸ ᱞᱮᱱᱟ᱾ ᱚᱱᱟ ᱫᱤᱱ ᱨᱮᱫᱚ ᱩᱱᱠᱩ ᱫᱚ ᱥᱩᱱᱟᱜᱚᱜᱽ ᱛᱮᱠᱚ ᱪᱟᱞᱟᱜ ᱠᱟᱱ ᱛᱟᱦᱮᱱᱟ ᱟᱨ ᱤᱥᱥᱚᱨ ᱵᱟᱠᱚ, ᱩᱱᱠᱩ ᱫᱚᱠᱚ ᱫᱮᱣᱟ ᱥᱮᱣᱟᱭᱮᱫ ᱠᱟᱱ ᱛᱟᱦᱮᱸ ᱠᱟᱱᱟ᱾ ᱚᱠᱟᱴᱟᱜ ᱫᱤᱱ? ᱡᱤᱨᱟᱹ ᱢᱟᱦᱟ ᱫᱤᱱ᱾ ᱚᱠᱟᱴᱟᱜ ᱤᱥᱥᱚᱨᱟᱜ ᱵᱚᱨ ᱟᱨ ᱥᱚᱱᱚᱛ ᱠᱟᱞ᱾ ᱡᱮᱱᱮᱥᱤᱥ ᱯᱩᱛᱷᱤ 2 ᱦᱟᱹᱴᱤᱧ ᱨᱮᱭᱟᱜ 2 ᱟᱨ 3 ᱨᱮ ᱢᱮᱱᱫᱟ ᱡᱮ ᱛᱤᱨᱮ ᱩᱱᱤ ᱥᱤᱨᱡᱟᱹᱣ ᱠᱚ ᱥᱤᱨᱡᱟᱹᱣ ᱥᱟᱹᱛ ᱠᱮᱫ, ᱛᱤᱨᱮ ᱚᱱᱟ ᱠᱚ ᱵᱷᱟᱜᱟᱣ ᱮᱱ, ᱛᱚ ᱩᱱᱤ ᱫᱚ ᱡᱤᱨᱟᱹᱜ ᱢᱟᱦᱟ ᱫᱚ ᱩᱱᱤ ᱫᱚᱭ ᱥᱤᱨᱡᱟᱹᱣ ᱠᱮᱫᱟ᱾ ᱟᱨ ᱚᱱᱟ ᱡᱤᱨᱟᱹᱜ ᱢᱟᱦᱟ ᱦᱤᱞᱳᱜ ᱫᱚ ᱩᱱᱤ ᱫᱚᱭ ᱡᱤᱨᱟᱹᱣ ᱮᱱᱟ᱾ ᱱᱚᱰᱮ ᱢᱮᱱᱫᱟ, ᱟᱨ ᱤᱥᱥᱚᱨ ᱫᱚ ᱮᱭᱟᱭᱟᱜ ᱫᱤᱱ ᱟᱭᱟᱜ ᱠᱟᱹᱢᱤᱭᱮ ᱥᱟᱹᱛ ᱠᱮᱫᱟ, ᱟᱨ ᱚᱠᱟᱴᱟᱜ ᱮ ᱠᱟᱹᱢᱤ ᱠᱮᱫ, ᱟᱨ ᱮᱭᱟᱭ ᱫᱤᱱ ᱨᱮᱫᱚᱭ ᱡᱤᱨᱟᱹᱣ ᱮᱱᱟ ᱟᱭᱟᱜ ᱡᱚᱛᱚ ᱠᱟᱹᱢᱤ ᱠᱷᱚᱱ, ᱟᱨ ᱚᱱᱠᱟᱛᱮ ᱠᱟᱹᱢᱤ ᱠᱮᱫ᱾ ᱟᱨ ᱤᱥᱥᱚᱨ ᱫᱚ ᱮᱭᱟᱭ ᱫᱤᱱ ᱵᱷᱚᱨ ᱟᱫᱟ ᱟᱨᱮ ᱥᱚᱱᱚᱛ ᱠᱮᱫᱟ᱾ ᱮᱱᱛᱮ ᱤᱥᱥᱚᱨ ᱫᱚ ᱟᱭᱟᱜ ᱡᱤᱨᱟᱹᱣ ᱟᱨ ᱵᱮᱱᱟᱣ ᱠᱮᱫ ᱡᱚᱛᱚ ᱠᱟᱹᱢᱤ ᱠᱷᱚᱱ ᱚᱱᱟ ᱫᱤᱱ ᱨᱮ ᱡᱤᱨᱟᱹᱣ ᱮᱱᱟ᱾ ᱡᱤᱥᱩ ᱢᱟᱹᱥᱤ ᱚᱱᱟ ᱫᱤᱱ ᱨᱮᱫᱚ ᱡᱤᱨᱟᱹᱣ ᱮᱱᱟ, ᱢᱟᱱᱮ ᱫᱷᱟᱹᱨᱛᱤ ᱨᱮ ᱠᱟᱹᱢᱤ ᱠᱟᱡᱽ ᱥᱮᱫ ᱛᱮ ᱡᱤᱨᱟᱹᱣ ᱮᱱᱟ᱾ ᱢᱮᱱᱠᱷᱟᱱ ᱡᱤᱥᱩ ᱢᱟᱹᱥᱤ ᱩᱱᱤ ᱫᱚ ᱥᱚᱢᱚᱭ ᱵᱤᱛᱟᱹᱣ ᱠᱮᱫᱟ, ᱫᱩᱲᱩᱵ ᱮᱱᱟᱭ᱾ ᱡᱤᱥᱩ ᱢᱟᱹᱥᱤ ᱫᱚ ᱟᱡ ᱵᱟᱵᱟ ᱥᱚᱸᱜᱮ ᱥᱚᱢᱚᱭ ᱵᱤᱛᱟᱹᱣ ᱠᱮᱫᱟ, ᱜᱟᱯᱟᱞᱢᱟᱨᱟᱣ ᱮᱱᱟᱭ, ᱫᱮᱵᱟ ᱥᱮᱵᱟᱣᱟᱭ ᱠᱟᱱᱟᱭ᱾ ᱛᱮᱦᱮᱧ ᱟᱵᱚ ᱱᱚᱣᱟ ᱡᱤᱨᱟᱹᱜ ᱢᱟᱦᱟ ᱫᱤᱱ ᱫᱚ ᱫᱷᱟᱹᱨᱛᱤ ᱨᱮ ᱢᱤᱢᱤᱫ ᱠᱟᱢ ᱠᱟᱡᱽ ᱠᱚ ᱟᱵᱚ ᱫᱚ ᱡᱤᱨᱟᱹᱜ ᱦᱩᱭᱩᱜ ᱛᱟᱵᱚᱱᱟ᱾ ᱯᱟᱥᱮ ᱪᱟᱥᱵᱟᱥ ᱟᱵᱚᱱ, ᱯᱟᱥᱮ ᱠᱷᱮᱛ ᱵᱟᱹᱭᱦᱟᱹᱲ ᱠᱚ ᱵᱟᱲᱜᱮ ᱠᱚ ᱢᱮᱱᱟᱜ ᱛᱟᱵᱚᱱᱟ, ᱚᱱᱟ ᱠᱚ ᱟᱵᱚ ᱫᱚ ᱡᱤᱨᱟᱹᱜ ᱦᱩᱭᱩᱜ ᱛᱟᱵᱚᱱᱟ᱾ ᱯᱟᱥᱮ ᱵᱤᱡᱽᱱᱮᱥ ᱟᱵᱚᱱ, ᱯᱟᱥᱮ ᱵᱚᱱ ᱠᱟᱹᱢᱤᱭᱮᱫᱟ, ᱢᱮᱱᱠᱷᱟᱱ ᱚᱱᱟ ᱠᱟᱹᱢᱤ ᱠᱚᱫᱚ ᱡᱤᱨᱟᱹᱜ ᱦᱩᱭᱩᱜ ᱛᱟᱵᱚᱱᱟ᱾ ᱢᱮᱱᱠᱷᱟᱱ ᱚᱱᱟ ᱫᱤᱱ ᱫᱚ ᱟᱵᱚ ᱟᱨ ᱤᱥᱚᱨ ᱛᱟᱞᱟ ᱢᱤᱫᱴᱮᱱ ᱪᱤᱱᱦᱟᱹ ᱠᱟᱱ, ᱚᱱᱟ ᱫᱤᱱ ᱨᱮ ᱤᱥᱚᱨ ᱵᱟ ᱥᱮᱣᱟ ᱟᱨ ᱥᱟᱨᱦᱟᱣᱟᱭ ᱦᱩᱭᱩᱜ ᱛᱟᱵᱚᱱᱟ᱾ ᱚᱱᱟ ᱛᱟᱞᱟ ᱨᱮᱫᱚ ᱟᱵᱚ ᱟᱨ ᱤᱥᱚᱨ ᱵᱟ ᱛᱟᱞᱟ ᱨᱮ ᱮᱠᱮᱱ ᱥᱚᱢᱚᱭ ᱵᱚᱱ ᱵᱤᱛᱟᱹᱣ, ᱫᱷᱟᱹᱨᱛᱤ ᱨᱮᱭᱟᱜ ᱠᱟᱢ ᱠᱟᱡᱽ ᱛᱮᱫᱚ ᱵᱟᱝ᱾ ᱫᱩᱠ ᱨᱮᱭᱟᱜ ᱠᱟᱛᱷᱟ, ᱛᱤᱦᱤᱧ ᱦᱚᱲ ᱫᱚ ᱡᱤᱨᱟᱹᱜ ᱫᱤᱱ ᱵᱟᱠᱚ ᱵᱩᱡᱷᱟᱹᱣ ᱠᱟᱜᱼᱟ᱾ ᱛᱤᱦᱤᱧ ᱦᱚᱲ ᱫᱚ ᱡᱤᱨᱟᱹᱜ ᱢᱟᱦᱟ ᱵᱟᱠᱚ ᱵᱟᱰᱟᱭ ᱠᱟᱜᱼᱟ ᱡᱮ ᱡᱤᱨᱟᱹᱜ ᱢᱟᱦᱟ ᱪᱮᱫ ᱠᱟᱱᱟ ᱢᱮᱱᱛᱮ᱾ ᱛᱤᱦᱤᱧ ᱡᱤᱨᱟᱹᱜ ᱢᱟᱦᱟ ᱫᱚ ᱟᱹᱰᱤ ᱛᱮ ᱟᱹᱰᱤ ᱢᱟᱨᱟᱝ ᱫᱤᱱ ᱠᱟᱱᱟ᱾ ᱚᱱᱟ ᱫᱤᱱ ᱨᱮ ᱟᱵᱚ ᱟᱨ ᱤᱥᱚᱨ ᱛᱟᱞᱟ ᱢᱤᱫᱴᱮᱱ ᱪᱤᱱᱦᱟᱹ ᱠᱟᱱᱟ᱾ ᱧᱮᱞᱟᱵᱚᱱ ᱞᱟᱦᱟ ᱥᱮᱫ᱾ ᱮᱠᱥᱚᱰᱟᱥ ᱯᱩᱛᱷᱤ 20:8 ᱨᱮ ᱢᱮᱱᱫᱟ, ᱡᱤᱨᱟᱹᱜ ᱢᱟᱦᱟ ᱫᱤᱥᱟᱹᱭ ᱢᱮ, ᱡᱮᱢᱚᱱ ᱚᱱᱟᱢ ᱥᱚᱱᱚᱛ, ᱛᱩᱨᱩᱭ ᱢᱟᱦᱟᱢ ᱠᱷᱟᱴᱟᱣᱟ, ᱢᱮᱱᱠᱷᱟᱱ ᱮᱭᱟᱭ ᱢᱟᱦᱟ ᱫᱚ ᱟᱢ ᱯᱨᱚᱵᱷᱩ ᱤᱥᱥᱚᱨᱟᱜ ᱧᱩᱛᱩᱢ ᱛᱮ ᱢᱤᱫᱴᱮᱡ ᱡᱤᱨᱟᱹᱜ ᱫᱤᱱ ᱠᱟᱱᱟ᱾ ᱚᱱᱟ ᱫᱤᱱ ᱨᱮᱫᱚ ᱟᱞᱚᱢ ᱠᱟᱹᱢᱤᱭᱟ, ᱟᱢ ᱥᱮ ᱟᱢ ᱨᱮᱱ ᱦᱚᱯᱚᱱ ᱢᱮ ᱥᱮ ᱟᱢ ᱨᱮᱱ ᱦᱚᱯᱚᱱ ᱮᱨᱟ ᱥᱮ ᱟᱢ ᱨᱮᱱ ᱜᱩᱛᱤ ᱠᱟᱹᱢᱲᱤ ᱥᱮ ᱟᱢ ᱨᱮᱱ ᱵᱤᱫᱮᱥᱤ ᱨᱮᱱ ᱦᱚᱲ ᱚᱠᱚᱭᱴᱟᱜ ᱟᱢ ᱫᱩᱣᱟᱹᱨ ᱯᱷᱮᱰ ᱨᱮ ᱢᱮᱱᱟᱭ ᱥᱮ ᱟᱢᱟᱜ ᱜᱮᱴ ᱥᱩᱨ ᱨᱮ ᱢᱮᱱᱟᱭ, ᱩᱱᱤ ᱫᱚ ᱡᱮᱢᱚᱱ ᱚᱱᱟ ᱡᱤᱨᱟᱹᱜ ᱫᱤᱱ ᱨᱮᱫᱚ ᱟᱞᱚᱭ ᱠᱟᱹᱢᱤ ᱢᱟ᱾ ᱚᱱᱟᱭ ᱢᱮᱱᱫᱟ, ᱱᱚᱰᱮ ᱢᱮᱱᱫᱟ, ᱡᱤᱨᱟᱹᱜ ᱢᱟᱦᱟ ᱫᱤᱥᱟᱹᱭ ᱢᱮ ᱡᱮᱢᱚᱱ ᱚᱱᱟᱢ ᱥᱚᱱᱚᱛ᱾ ᱫᱤᱥᱟᱹᱭ ᱢᱮ ᱨᱮᱭᱟᱜ ᱢᱚᱛᱞᱚᱵ ᱫᱚ ᱡᱤᱥᱩ ᱢᱟᱹᱥᱤ ᱫᱚ ᱥᱤᱨᱡᱚᱱ ᱚᱠᱛᱮ ᱨᱮᱜᱮ, ᱞᱟᱦᱟ ᱨᱮᱜᱮ ᱡᱤᱨᱟᱹᱜ ᱢᱟᱦᱟᱭ ᱮᱢ ᱠᱟᱜ ᱵᱚᱱᱟ᱾ ᱡᱤᱨᱟᱹᱜ ᱢᱟᱦᱟ ᱡᱤᱥᱩ ᱢᱟᱹᱥᱤ ᱟᱵᱚ ᱥᱚᱱᱚᱛ ᱛᱮ ᱫᱚᱦᱚᱭ ᱢᱮᱛᱟ ᱵᱚᱱ ᱠᱟᱱᱟ᱾ ᱟᱨ ᱚᱱᱟᱛᱮ ᱛᱮᱦᱮᱧ ᱥᱟᱯᱲᱟᱣ ᱫᱤᱱ ᱨᱮ ᱥᱟᱯᱲᱟᱣ ᱦᱩᱭᱩᱜ ᱛᱟᱵᱚᱱᱟ᱾ ᱛᱮᱦᱮᱧ ᱡᱩᱫᱤ ᱥᱟᱯᱲᱟᱣ ᱫᱤᱱ ᱨᱮ ᱵᱟᱢ ᱥᱟᱯᱲᱟᱣ ᱞᱮᱠᱷᱟᱱ, ᱪᱮᱫ ᱞᱮᱠᱟᱛᱮ ᱟᱢ ᱫᱚ ᱡᱤᱨᱟᱹᱜ ᱢᱟᱦᱟᱢ ᱢᱟᱱᱟᱣᱟ? ᱪᱮᱫ ᱮᱢ ᱥᱟᱯᱲᱟᱣ ᱠᱟᱱᱟ? ᱥᱮ ᱱᱤᱛ ᱫᱷᱟᱹᱵᱤᱡ ᱟᱢ ᱫᱚ ᱵᱟᱡᱟᱨ ᱨᱮ ᱢᱮᱱᱟᱢ ᱜᱮᱭᱟ? ᱥᱮ ᱱᱤᱛ ᱫᱷᱟᱹᱵᱤᱡ ᱟᱢ ᱫᱚᱢ ᱡᱚᱢ ᱧᱩᱭᱮᱫᱟ? ᱥᱮ ᱱᱤᱛ ᱫᱷᱟᱹᱵᱤᱡ ᱟᱢ ᱫᱚ ᱠᱷᱮᱛ ᱵᱟᱹᱭᱦᱟᱹᱲ ᱨᱮ ᱢᱮᱱᱟᱢᱟ? ᱡᱤᱨᱟᱹᱜ ᱢᱟᱦᱟ ᱫᱤᱱ ᱪᱮᱫ ᱮᱢ ᱥᱟᱯᱲᱟᱣ ᱠᱟᱱᱟ? ᱟᱢ ᱡᱟᱦᱟᱱᱟᱜ ᱯᱨᱳᱜᱨᱟᱢ ᱮᱢ ᱪᱟᱞᱟᱜ, ᱜᱟᱨᱡᱮᱱ ᱜᱮᱢ ᱪᱟᱞᱟᱜ, ᱢᱚᱡᱽ ᱟᱝᱜᱽᱨᱚᱵ ᱮᱢ ᱦᱚᱨᱚᱜᱟ, ᱢᱚᱡᱽ ᱴᱟᱭ ᱮᱢ ᱦᱚᱨᱚᱜᱟ, ᱢᱚᱡᱽ ᱥᱩᱴ, ᱢᱚᱡᱽ ᱠᱳᱴ, ᱚᱱᱟ ᱦᱚᱨᱚᱜ ᱠᱟᱛᱮᱢ ᱪᱟᱞᱟᱜᱼᱟ, ᱜᱟᱨᱡᱮ ᱮᱢ ᱪᱟᱞᱟᱜᱼᱟ᱾ ᱛᱚ ᱡᱤᱥᱩ ᱢᱟᱹᱥᱤ ᱨᱮ ᱦᱤᱡᱩᱜ ᱞᱟᱹᱜᱤᱫ, ᱡᱤᱥᱩ ᱢᱟᱹᱥᱤ ᱫᱤᱱ ᱢᱟᱱᱟᱣ ᱞᱟᱹᱜᱤᱫ ᱪᱮᱫ ᱞᱮᱠᱟ? ᱟᱢᱟᱜ ᱢᱚᱱ ᱚᱱᱛᱚᱨ ᱠᱚ ᱥᱟᱯᱷᱟᱭ ᱛᱟᱢ, ᱟᱢᱟᱜ ᱡᱚᱛᱚᱣᱟᱜ ᱠᱚ ᱥᱟᱯᱷᱟᱭ ᱛᱟᱢ, ᱟᱨ ᱤᱥᱥᱚᱨ ᱴᱷᱮᱱ ᱦᱤᱡᱩᱜ ᱢᱮ᱾ ᱮᱠᱮᱱ ᱚᱱᱟ ᱫᱤᱱ ᱢᱚᱛᱚ ᱫᱚ ᱵᱟᱝ, ᱮᱴᱟᱜ ᱫᱤᱱ ᱦᱚᱸ ᱥᱟᱯᱷᱟ ᱛᱟᱦᱮᱱ ᱦᱩᱭᱩᱜ ᱛᱟᱢᱟ᱾ ᱛᱚ ᱚᱱᱟ ᱫᱤᱱ ᱫᱚ ᱟᱹᱰᱤ ᱵᱤᱥᱮᱥ ᱫᱤᱱ ᱠᱟᱱᱟ᱾ ᱛᱚ ᱩᱱᱤ ᱢᱟᱹᱞᱤᱠ, ᱫᱷᱟᱹᱨᱛᱤ ᱨᱮᱱ ᱢᱟᱹᱞᱤᱠ ᱥᱚᱸᱜᱮ ᱜᱟᱯᱟᱞ ᱢᱟᱨᱟᱜᱼᱟ ᱚᱱᱟ ᱫᱤᱱ ᱨᱮᱫᱚ᱾ ᱪᱮᱫ ᱥᱟᱹᱨᱤ ᱡᱤᱥᱩ ᱢᱟᱹᱥᱤ ᱫᱮᱣᱟ ᱥᱮᱣᱟᱭ ᱢᱮᱱ ᱠᱟᱜ ᱵᱚᱱᱟ? ᱥᱚᱥᱛᱚᱨ ᱨᱮᱵᱚᱱ ᱧᱮᱞᱟ, ᱞᱩᱠ ᱦᱟᱹᱴᱤᱧ ᱜᱮᱵᱚᱱ ᱧᱮᱞ ᱠᱷᱟᱱ 4 ᱨᱮᱭᱟᱜ 16 ᱨᱮ ᱢᱮᱱᱫᱟ ᱡᱮ ᱱᱚᱰᱮ ᱫᱚ ᱯᱨᱚᱵᱷᱩ ᱡᱤᱥᱩ ᱢᱟᱹᱥᱤ ᱫᱚ ᱡᱤᱨᱟᱹᱜ ᱢᱟᱦᱟ ᱫᱤᱱ ᱫᱚ ᱟᱭᱟᱜ ᱟᱹᱱ ᱞᱮᱠᱟ ᱩᱱᱤ ᱫᱚ ᱪᱮᱫ ᱪᱤᱠᱟᱹᱭᱮᱫᱟ? ᱥᱩᱱᱟᱜᱚᱜᱽ ᱛᱮ ᱪᱟᱞᱟᱜ ᱠᱟᱱ ᱛᱟᱦᱮᱱᱟ᱾ ᱟᱨ ᱥᱩᱱᱟᱜᱚᱜᱽ ᱛᱮ ᱪᱟᱞᱟᱣ ᱠᱟᱛᱮ ᱩᱱᱤ ᱫᱚ ᱚᱸᱰᱮ ᱤᱥᱥᱚᱨᱟᱜ ᱠᱟᱛᱷᱟᱭ ᱯᱟᱲᱦᱟᱜ ᱠᱟᱱ ᱛᱟᱦᱮᱱᱟ᱾ ᱛᱮᱦᱮᱧ ᱟᱵᱚ ᱤᱥᱥᱚᱨᱟᱜ ᱠᱟᱛᱷᱟ ᱯᱟᱲᱦᱟᱣ ᱦᱩᱭᱩᱜ ᱛᱟᱵᱚᱱᱟ ᱡᱤᱨᱟᱹᱜ ᱢᱟᱦᱟ ᱫᱤᱱ ᱚᱠᱛᱮ᱾ ᱛᱚᱵᱮ ᱛᱮᱦᱮᱧ ᱟᱵᱚ ᱦᱚᱲ ᱫᱚ ᱟᱹᱣᱲᱤᱭᱟᱜ ᱛᱚᱵᱮ ᱤᱥᱥᱚᱨ ᱵᱚᱱ ᱥᱮᱣᱟᱭ ᱠᱟᱱᱟ ᱮᱴᱟᱜ ᱫᱤᱱ ᱨᱮ, ᱵᱮᱠᱟᱨ ᱜᱮᱭᱟ᱾ ᱟᱨ ᱚᱱᱟ ᱦᱚᱸ ᱥᱚᱥᱛᱚᱨ ᱨᱮ ᱟᱵᱚᱭ ᱢᱮᱛᱟ ᱵᱚᱱ ᱠᱟᱱᱟ ᱡᱮ ᱱᱟᱦᱟᱜ ᱜᱮᱠᱚ ᱥᱮᱣᱟᱭ ᱠᱟᱱᱟ ᱢᱮᱱᱛᱮ᱾ ᱟᱨ ᱧᱮᱞᱟᱵᱚᱱ ᱞᱩᱠ ᱦᱟᱹᱴᱤᱧ 4 ᱦᱟᱹᱴᱤᱧ ᱨᱮᱭᱟᱜ 16 ᱨᱮ ᱢᱮᱱᱫᱟ ᱡᱮ ᱡᱤᱥᱩ ᱢᱟᱹᱥᱤ ᱫᱚ ᱪᱮᱫ ᱮ ᱪᱤᱠᱟᱹᱭᱮᱫ ᱛᱟᱦᱮᱱᱟ ᱩᱱᱤ ᱫᱚ? ᱟᱫᱚ ᱱᱟᱥᱟᱨᱮᱛ ᱮ ᱦᱮᱡ ᱮᱱᱟ, ᱚᱠᱟᱨᱮ ᱦᱟᱨᱟ ᱞᱮᱱ, ᱟᱨ ᱟᱭᱟᱜ ᱟᱹᱨᱤᱪᱟᱹᱞᱤ ᱞᱮᱠᱟ ᱡᱤᱨᱟᱹᱣ ᱢᱟᱦᱟ ᱨᱮ ᱥᱤᱱᱟᱜᱚᱜᱽ ᱛᱮ ᱵᱚᱞᱚᱭᱮᱱᱟ ᱟᱨ ᱯᱟᱲᱦᱟᱣ ᱞᱟᱹᱜᱤᱫ ᱮ ᱛᱤᱸᱜᱩᱭᱮᱱᱟ᱾ ᱯᱟᱲᱦᱟᱣ ᱞᱟᱹᱜᱤᱫ, ᱥᱚᱥᱛᱚᱨ ᱯᱩᱛᱷᱤ ᱯᱟᱲᱦᱟᱣ ᱞᱟᱹᱜᱤᱫ ᱡᱤᱥᱩ ᱢᱟᱹᱥᱤ ᱫᱚᱭ ᱛᱤᱸᱜᱩᱭᱮᱱᱟ ᱡᱤᱨᱟᱹᱜ ᱫᱤᱱ ᱫᱚ᱾ ᱛᱚ ᱛᱮᱦᱮᱧ ᱟᱵᱚ ᱪᱮᱫ ᱵᱚᱱ ᱥᱟᱯᱲᱟᱣ ᱠᱟᱱᱟ? ᱟᱵᱚ ᱢᱚᱱ ᱚᱱᱛᱚᱨ ᱠᱚᱵᱚᱱ ᱥᱟᱯᱲᱟᱣ ᱠᱟᱜᱼᱟ ᱥᱮ ᱵᱟᱝ? ᱪᱮᱫ ᱛᱮᱦᱮᱧ ᱵᱚᱱ ᱥᱟᱯᱲᱟᱣ ᱠᱟᱜᱼᱟ? ᱟᱵᱚ ᱢᱚᱱ ᱚᱱᱛᱚᱨ ᱠᱚ ᱫᱮᱞᱟ ᱵᱚᱱ ᱠᱩᱞᱤ ᱡᱚᱝᱟᱜ ᱢᱟ ᱡᱮ ᱥᱟᱹᱨᱤᱜᱮ ᱤᱥᱚᱨ ᱵᱟᱵᱟ ᱫᱮᱵᱟ ᱥᱮᱵᱟᱭ ᱞᱟᱹᱜᱤᱫ ᱡᱮ ᱟᱵᱚ ᱱᱚᱣᱟ ᱥᱩᱠᱩᱞᱵᱟᱨ ᱫᱤᱱ ᱥᱟᱯᱲᱟᱣ ᱫᱤᱱ ᱨᱮ ᱪᱮᱫ ᱵᱚᱱ ᱥᱟᱯᱲᱟᱣ ᱠᱟᱱᱟ ᱥᱮ ᱵᱟᱝ? ᱫᱮᱞᱟ ᱵᱚᱱ ᱥᱟᱯᱲᱟᱜ ᱢᱟ᱾ ᱟᱵᱚᱨᱮᱱ ᱯᱨᱚᱵᱷᱩ ᱡᱤᱥᱩ ᱢᱟᱹᱥᱤ ᱫᱮᱵᱟ ᱥᱮᱵᱟ ᱞᱟᱹᱜᱤᱫ ᱫᱮᱞᱟ ᱵᱚᱱ ᱥᱟᱯᱲᱟᱜ ᱢᱟ᱾ ᱛᱮᱦᱮᱧ ᱢᱮᱱᱠᱷᱟᱱ ᱢᱟᱱᱣᱟ ᱫᱚ ᱵᱟᱠᱚ ᱥᱟᱯᱲᱟᱜ ᱠᱟᱱᱟ ᱚᱱᱟ ᱫᱤᱱ, ᱢᱮᱱᱠᱷᱟᱱ ᱩᱱᱠᱩ ᱫᱚ ᱟᱛᱣᱟᱨ ᱫᱤᱱ, ᱯᱟᱹᱦᱤᱞ ᱫᱤᱱ ᱥᱮ ᱮᱴᱟᱜ ᱫᱤᱱ ᱵᱚᱱ ᱢᱮᱱ ᱠᱮᱭᱟ, ᱚᱱᱟ ᱢᱟᱱᱣᱟ ᱠᱚ ᱥᱤᱨᱡᱟᱹᱣ ᱠᱟᱜ ᱚᱱᱟ ᱫᱤᱱ ᱨᱮ ᱤᱥᱚᱨ ᱠᱚ ᱥᱮᱵᱟᱭ ᱠᱟᱱᱟ᱾ ᱛᱚ ᱚᱱᱠᱟ ᱜᱚᱞᱚᱛ ᱫᱚ ᱪᱮᱫ ᱠᱟᱱᱟ? ᱥᱚᱥᱛᱚ ᱨᱮ ᱢᱮᱱᱫᱟ, ᱤᱧ ᱫᱚ ᱵᱟᱹᱧ ᱢᱮᱱᱫᱟ᱾ ᱡᱟᱦᱟᱱᱟᱜ ᱯᱨᱚᱵᱞᱮᱢ ᱢᱮᱱᱟᱜᱼᱟ, ᱡᱟᱦᱟᱸ ᱫᱤᱜᱫᱟᱹᱠ ᱢᱮᱱᱟᱜᱼᱟ, ᱥᱚᱥᱛᱚᱨ ᱠᱷᱚᱡ ᱤᱧ ᱵᱟᱲᱟᱭ ᱦᱚᱪᱚ ᱯᱮᱭᱟ, ᱥᱚᱥᱛᱚᱨ ᱯᱩᱛᱷᱤ ᱠᱷᱚᱡ ᱤᱧ ᱵᱟᱲᱟᱭ ᱦᱚᱪᱚ ᱯᱮᱭᱟ᱾ ᱱᱚᱰᱮ ᱢᱮᱱᱫᱟ, ᱵᱷᱟᱹᱜᱤ ᱥᱚᱢᱵᱟᱫ ᱢᱟᱛᱷᱟᱭ ᱚᱞ ᱟᱠᱟᱫ ᱞᱮᱠᱟᱧ ᱢᱮᱱᱫᱟ᱾ ᱱᱚᱰᱮ ᱟᱹᱰᱤ ᱢᱚᱡᱽ ᱠᱟᱛᱷᱟᱭ ᱢᱮᱱᱫᱟ, 7 ᱦᱟᱹᱴᱤᱧ ᱨᱮᱭᱟᱜ 6 ᱠᱟᱹᱞᱤ ᱨᱮ ᱢᱮᱱᱫᱟ, ᱩᱱᱤ ᱫᱚᱭ ᱢᱮᱛᱟᱫ ᱠᱚᱣᱟ, ᱡᱤᱥᱟᱭᱟ ᱫᱚ ᱟᱯᱮ ᱯᱟᱹᱥᱤᱭᱟᱹᱨ ᱠᱚ ᱨᱮᱭᱟᱜ ᱫᱚ ᱴᱷᱤᱠ ᱜᱮ ᱱᱟᱹᱵᱤ ᱞᱮᱫᱟ, ᱚᱞ ᱟᱠᱟᱱ ᱞᱮᱠᱟ, ᱱᱩᱠᱩ ᱦᱚᱲ ᱫᱚ ᱞᱩᱴᱤ ᱛᱮᱠᱚ ᱜᱟᱱᱟᱣ ᱫᱤᱧ ᱠᱟᱱᱟ, ᱢᱮᱱᱠᱷᱟᱱ ᱩᱱᱠᱩᱣᱟᱜ ᱢᱚᱱ ᱫᱚ ᱤᱧ ᱠᱷᱚᱱ ᱥᱟᱺᱜᱤᱧ ᱜᱮ ᱛᱟᱠᱚᱣᱟ, ᱱᱟᱦᱟ ᱜᱮᱠᱚ ᱥᱮᱣᱟᱧ ᱠᱟᱱᱟ, ᱢᱟᱱᱣᱟ ᱠᱚᱣᱟᱜ ᱦᱩᱠᱩᱢ ᱠᱚᱜᱮ ᱫᱷᱚᱨᱚᱢ ᱥᱤᱠᱷᱟᱹᱣᱱᱟ ᱢᱮᱱᱛᱮ ᱠᱚ ᱪᱮᱫ ᱟᱠᱚ ᱠᱟᱱᱟ᱾ ᱢᱟᱱᱣᱟ ᱠᱚ ᱦᱩᱠᱩᱢ ᱜᱮ ᱫᱷᱚᱨᱚᱢ ᱥᱤᱠᱷᱟᱹᱣᱱᱟ ᱢᱮᱱᱛᱮ ᱠᱚ ᱪᱮᱫ ᱟᱠᱚ ᱠᱟᱱᱟ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱟᱵᱚ ᱞᱮᱠᱟᱱ ᱠᱚ ᱦᱚᱲᱮ ᱢᱮᱛᱟ ᱵᱚᱱᱟ, ᱱᱟᱦᱟ ᱜᱮᱠᱚ ᱥᱮᱣᱟᱭ ᱠᱟᱱᱟ᱾ ᱪᱮᱫ ᱵᱚᱭᱦᱟ ᱢᱤᱥᱨᱟ ᱠᱚ, ᱛᱮᱦᱮᱧ ᱟᱢ ᱟᱨ ᱤᱧ ᱤᱥᱚᱨ ᱵᱚ ᱱᱟᱦᱟ ᱜᱮᱢ ᱥᱮᱣᱟᱭ ᱠᱟᱱᱟ? ᱪᱮᱫ ᱯᱨᱚᱵᱷᱩ ᱡᱤᱥᱩ ᱢᱟᱹᱥᱤ ᱫᱚ ᱟᱵᱚᱭ ᱢᱮᱱ ᱠᱟᱜ ᱵᱚᱱᱟ ᱡᱮ ᱥᱮᱨᱢᱟ ᱨᱟᱡᱽ ᱨᱮ ᱟᱵᱚ ᱫᱚ ᱟᱛᱣᱟᱨ ᱫᱤᱱ ᱡᱤᱥᱩ ᱢᱟᱹᱥᱤ ᱵᱚᱱ ᱥᱮᱣᱟᱭᱟ, ᱡᱮ ᱟᱵᱚ ᱫᱚ ᱡᱤᱥᱩ ᱢᱟᱹᱥᱤ ᱩᱱᱤ ᱫᱚ ᱟᱛᱣᱟᱨ ᱫᱤᱱ ᱵᱚᱱ ᱥᱮᱣᱟᱭᱟ, ᱫᱮᱣᱟ ᱥᱮᱣᱟᱭᱟ ᱵᱚᱱ, ᱜᱤᱨᱡᱟᱹ ᱵᱚᱱ ᱪᱟᱞᱟᱜᱼᱟ? ᱥᱚᱥᱛᱚᱨ ᱨᱮ ᱪᱮᱫ ᱢᱮᱱᱫᱟ? ᱡᱤᱥᱟᱭᱟ ᱯᱩᱛᱷᱤ 66 ᱨᱮᱭᱟᱜ 22 ᱟᱨ 23 ᱵᱚᱱ ᱧᱮᱞ ᱠᱟᱜ, ᱱᱚᱰᱮ ᱟᱹᱰᱤ ᱢᱚᱡᱽ ᱠᱟᱛᱷᱟᱭ ᱢᱮᱱᱫᱟ ᱡᱮ ᱥᱮᱨᱢᱟ ᱨᱟᱡᱽ ᱨᱮᱫᱚ ᱟᱵᱚ ᱡᱤᱥᱩ ᱢᱟᱹᱥᱤ ᱡᱤᱨᱟᱹᱜ ᱢᱟᱦᱟ ᱯᱤᱪᱷᱟᱹ ᱟᱵᱚ ᱫᱚ ᱡᱤᱥᱩ ᱢᱟᱹᱥᱤ ᱵᱚᱱ ᱥᱮᱣᱟᱭᱟ᱾ ᱱᱚᱰᱮ ᱢᱮᱱᱫᱟ ᱡᱤᱥᱩ ᱫᱟ, ᱮᱱᱛᱮ ᱪᱮᱫ ᱞᱮᱠᱟ ᱱᱟᱣᱟ ᱥᱮᱨᱢᱟ ᱱᱟᱣᱟ ᱫᱷᱟᱹᱨᱛᱤ, ᱚᱱᱮ ᱚᱠᱟ ᱤᱧ ᱵᱮᱱᱟᱣ ᱟᱠᱟᱫ, ᱤᱧ ᱥᱟᱢᱟᱝ ᱨᱮ ᱴᱟᱨᱦᱟᱣ ᱠᱟᱱ ᱛᱟᱦᱮᱸ ᱠᱟᱱ, ᱯᱨᱚᱵᱷᱩᱭ ᱢᱮᱱ ᱮᱫᱟ, ᱚᱱᱠᱟ ᱜᱮ ᱟᱯᱮᱨᱮᱱ ᱵᱚᱸᱥ ᱠᱚ ᱟᱨ ᱟᱯᱮᱭᱟᱜ ᱧᱩᱛᱩᱢ ᱫᱚ ᱴᱟᱨᱦᱟᱣ ᱠᱟᱱ ᱛᱟᱦᱮᱱᱟ᱾ ᱢᱩᱞᱩᱜ ᱪᱟᱸᱫᱚ ᱯᱤᱪᱷᱟᱹ ᱟᱨ ᱡᱤᱨᱟᱹᱜ ᱢᱟᱦᱟ ᱯᱤᱪᱷᱟᱹ ᱥᱟᱱᱟᱢ ᱢᱟᱱᱣᱟ ᱡᱟᱹᱛ ᱨᱮᱱ ᱠᱚ ᱫᱚ ᱤᱧ ᱥᱟᱢᱟᱝ ᱨᱮ ᱥᱮᱣᱟ ᱞᱟᱹᱜᱤᱫ ᱠᱚ ᱦᱤᱡᱩᱜᱼᱟ, ᱯᱨᱚᱵᱷᱩᱭ ᱢᱮᱱ ᱮᱫᱟ᱾ ᱯᱨᱚᱵᱷᱩᱭ ᱢᱮᱱ ᱮᱫᱟ, ᱡᱟᱦᱟᱱ ᱢᱚᱱᱛᱨᱤ ᱵᱟᱠᱚ ᱢᱮᱱ ᱮᱫᱟ, ᱡᱟᱦᱟᱱ ᱵᱟᱭᱵᱮᱞ ᱚᱞᱚᱜ ᱵᱟᱭ ᱢᱮᱱ ᱮᱫᱟ, ᱡᱟᱦᱟᱱ ᱡᱟᱦᱟᱱ ᱠᱤᱥᱟᱹᱬ ᱦᱚᱲ ᱥᱮ ᱡᱟᱦᱟᱱ ᱡᱟᱹᱫᱩᱜᱟᱨ, ᱩᱱᱤ ᱫᱚ ᱵᱟᱭ ᱢᱮᱱᱟ, "ᱯᱨᱚᱵᱷᱩ ᱡᱤᱥᱩ ᱢᱟᱥᱤ, ᱯᱩᱨᱟᱹ ᱥᱮᱨᱢᱟ ᱨᱮ ᱚᱛᱮ ᱥᱤᱨᱡᱟᱹᱣ, ᱯᱩᱨᱟᱹ ᱛᱮᱦᱮᱧ ᱟᱢᱮ ᱥᱤᱨᱡᱟᱹᱣ ᱠᱟᱜ ᱵᱚᱱ, ᱯᱩᱨᱟᱹ ᱩᱱᱤ ᱜᱩᱡᱩᱜ ᱪᱮᱛᱟᱱ ᱨᱮ ᱩᱱᱤ ᱫᱟᱲᱮ ᱢᱮᱱᱟᱜ, ᱯᱩᱨᱟᱹ ᱜᱩᱡᱩᱜ ᱵᱷᱟᱜᱟᱣ ᱠᱟᱜ, ᱯᱩᱨᱟᱹ ᱫᱷᱟᱹᱨᱛᱤ ᱵᱷᱟᱜᱟᱣ ᱠᱟᱜ, ᱯᱩᱨᱟᱹ ᱠᱟᱹᱭ ᱵᱷᱟᱜᱟᱣ ᱠᱟᱜ", ᱩᱱᱤ ᱨᱚᱲ ᱫᱟ ᱡᱮ ᱥᱮᱨᱢᱟ ᱨᱮ ᱡᱤᱥᱩ ᱢᱟᱥᱤ ᱟᱵᱚ ᱡᱤᱨᱟᱹᱜ ᱢᱟᱦᱟ ᱯᱤᱪᱷᱟᱹ ᱟᱵᱚ ᱫᱚ ᱡᱤᱥᱩ ᱢᱟᱥᱤ ᱵᱚᱱ ᱫᱮᱣᱟ ᱵᱚᱱ ᱥᱮᱣᱟᱭᱟ᱾ ᱡᱮ ᱛᱮᱦᱮᱧ ᱟᱢ ᱟᱨ ᱤᱧ ᱤᱥᱚᱨ ᱵᱟ ᱛᱮᱦᱮᱧ ᱚᱱᱟ ᱫᱤᱱ ᱞᱟᱹᱜᱤᱫ ᱮᱢ ᱥᱟᱯᱲᱟᱣ ᱠᱟᱱᱟ᱾ ᱴᱷᱤᱠ ᱚᱱᱠᱟ ᱜᱮ ᱱᱚᱣᱟ ᱡᱤᱨᱟᱹᱜ ᱢᱟᱦᱟ ᱫᱤᱱ ᱞᱟᱹᱜᱤᱫ ᱪᱮᱫ ᱞᱮᱠᱟ ᱵᱚᱱ ᱥᱟᱯᱲᱟᱣ ᱠᱟᱱ, ᱟᱵᱚ ᱛᱤᱱᱟᱹᱜ ᱦᱚᱲ ᱡᱤᱨᱟᱹᱜ ᱵᱟᱵᱚᱱ ᱵᱟᱲᱟᱭ᱾ ᱤᱱᱠᱟ ᱜᱮ ᱡᱤᱥᱩ ᱢᱟᱥᱤ ᱦᱤᱡᱩᱜ ᱫᱤᱱ ᱞᱟᱹᱜᱤᱫ ᱪᱮᱫ ᱵᱚᱱ ᱥᱟᱯᱲᱟᱣ ᱠᱟᱱᱟ? ᱡᱤᱥᱩ ᱢᱟᱥᱤ ᱛᱤᱱᱟᱹᱜ ᱥᱮᱨᱢᱟ ᱠᱷᱚᱱ ᱱᱚᱣᱟ ᱫᱷᱟᱹᱨᱛᱤ ᱛᱮ ᱦᱤᱡᱩᱜ, ᱪᱮᱫ ᱟᱢ ᱟᱨ ᱤᱧ ᱚᱱᱟ ᱞᱟᱹᱜᱤᱫ ᱮᱢ ᱥᱟᱯᱲᱟᱣ ᱠᱟᱱᱟ? ᱚᱱᱟ ᱫᱤᱱ ᱞᱟᱹᱜᱤᱫ ᱫᱮᱞᱟ ᱵᱚᱱ ᱥᱟᱯᱲᱟᱣ ᱢᱟ᱾ ᱱᱤᱛᱚᱜ ᱥᱚᱢᱚᱭ ᱢᱮᱱᱟᱜᱼᱟ, ᱱᱤᱛᱚᱜ ᱥᱚᱢᱚᱭ ᱢᱮᱱᱟᱜᱼᱟ, ᱥᱟᱯᱲᱟᱣ ᱵᱚᱱ, ᱢᱚᱱ ᱚᱱᱛᱚᱨ ᱠᱚᱵᱚᱱ ᱥᱟᱯᱷᱟᱭ ᱛᱟᱵᱚᱱ ᱢᱟ, ᱟᱨ ᱤᱥᱚᱨ ᱴᱷᱮᱱ ᱵᱚᱱ ᱦᱤᱡᱩᱜ ᱢᱟ, ᱡᱮ ᱤᱥᱚᱨ ᱟᱵᱚᱭ ᱟᱛᱟᱝ ᱵᱚᱱ᱾ ᱛᱚ ᱤᱥᱚᱨ ᱟᱵᱚ ᱥᱟᱱᱟᱢ ᱠᱚ ᱜᱚᱲᱚ ᱟᱨ ᱵᱚᱨ ᱵᱚᱱ ᱢᱟ᱾ ᱟᱨ ᱫᱮᱞᱟ ᱵᱚᱱ ᱛᱮᱦᱮᱧ ᱥᱩᱠᱨᱵᱟᱨ ᱫᱤᱱ ᱠᱟᱱ, ᱡᱤᱨᱟᱹᱜ ᱢᱟᱦᱟ ᱫᱤᱱ ᱠᱟᱱ, ᱫᱮᱞᱟ ᱵᱚᱱ ᱥᱟᱯᱲᱟᱣ ᱢᱟ ᱡᱤᱨᱟᱹᱜ ᱫᱤᱱ ᱞᱟᱹᱜᱤᱫ᱾ ᱜᱟᱯᱟ ᱤᱥᱚᱨ ᱵᱟᱵᱚᱱ ᱫᱮᱣᱟ ᱵᱚᱱ ᱥᱮᱣᱟᱣᱟ᱾ ᱛᱚ ᱚᱱᱟ ᱫᱚ ᱡᱤᱥᱩ ᱢᱟᱥᱤ ᱟᱵᱚ ᱛᱟᱞᱟ ᱢᱤᱫᱴᱮᱱ ᱪᱤᱱᱦᱟᱹ ᱠᱟᱱᱟ᱾ ᱡᱮᱥᱠᱮᱞ ᱯᱩᱛᱷᱤ ᱵᱚᱱ ᱧᱮᱞ ᱞᱮᱠᱷᱟᱱ 20:20 ᱨᱮ ᱢᱮᱱᱫᱟ ᱡᱮ ᱚᱱᱟ ᱫᱤᱱ ᱫᱚ ᱟᱵᱚ ᱤᱥᱚᱨ ᱛᱟᱞᱟ ᱢᱤᱫᱴᱮᱱ ᱪᱤᱱᱦᱟᱹ ᱠᱟᱱᱟ᱾ ᱟᱨ ᱚᱱᱟ ᱫᱤᱱ ᱨᱮ ᱮᱠᱮᱱ ᱟᱵᱚ ᱟᱨ ᱤᱥᱚᱨ ᱡᱮᱢᱚᱱ ᱵᱚᱱ ᱥᱮᱣᱟᱣᱟ᱾ ᱛᱚ ᱤᱥᱚᱨ ᱟᱢ ᱟᱨ ᱤᱧ, ᱤᱥᱚᱨ ᱟᱵᱚ ᱥᱟᱱᱟᱢ ᱠᱚ ᱜᱚᱲᱚ ᱟᱨ ᱵᱚᱨ ᱵᱚᱱ ᱢᱟ᱾ ᱟᱨ ᱫᱮᱞᱟ ᱵᱚᱱ ᱤᱥᱚᱨ ᱡᱤᱨᱟᱹᱜ ᱢᱟᱦᱟ ᱵᱚᱱ ᱢᱟᱱᱟᱣᱟ᱾ ᱟᱨ ᱤᱥᱚᱨ ᱡᱤᱨᱟᱹᱜ ᱫᱤᱱ ᱵᱚᱱ ᱜᱚᱴᱟ ᱢᱚᱱ ᱛᱮᱵᱚᱱ ᱢᱟᱱᱟᱣ ᱢᱟ᱾ ᱡᱮᱢᱚᱱ ᱤᱥᱚᱨ ᱫᱤᱱ ᱜᱮ ᱢᱟᱨᱟᱝ ᱟᱨ ᱤᱥᱚᱨ ᱜᱮ ᱢᱟᱨᱟᱝ᱾ ᱮᱱᱛᱮ ᱡᱤᱨᱟᱹᱜ ᱢᱟᱦᱟ ᱨᱮᱱ ᱢᱟᱹᱞᱤᱠ ᱫᱚ ᱤᱥᱚᱨ ᱵᱟ ᱠᱟᱱᱟᱭ᱾ ᱤᱥᱚᱨ ᱵᱟ ᱜᱮ ᱡᱤᱨᱟᱹᱜ ᱢᱟᱦᱟ ᱨᱮᱱ ᱢᱟᱹᱞᱤᱠ ᱠᱟᱱᱟᱭ᱾ ᱢᱟᱨᱠ ᱯᱩᱛᱷᱤ 2 ᱨᱮᱭᱟᱜ 27-28 ᱨᱮ ᱢᱮᱱᱫᱟ ᱡᱮ ᱢᱟᱱᱣᱟ ᱦᱚᱯᱚᱱ ᱫᱚ ᱡᱤᱨᱟᱹᱜ ᱢᱟᱦᱟ ᱨᱮᱱ ᱢᱟᱹᱞᱤᱠ ᱠᱟᱱᱟᱭ᱾ ᱩᱱᱤ ᱡᱤᱨᱟᱹᱜ ᱢᱟᱦᱟ ᱨᱮᱱ ᱢᱟᱹᱞᱤᱠ ᱠᱟᱱᱟᱭ᱾ ᱫᱮᱞᱟ ᱵᱚᱱ ᱤᱥᱚᱨ ᱵᱟ ᱡᱤᱨᱟᱹᱜ ᱢᱟᱦᱟ ᱨᱮᱵᱚᱱ ᱢᱟᱱᱟᱣ ᱛᱟᱭ ᱟᱨ ᱤᱥᱚᱨ ᱵᱟ ᱫᱮᱣᱟ ᱥᱮᱣᱟ ᱵᱚᱱ ᱢᱟᱱᱟᱣ᱾ ᱟᱹᱰᱤ ᱯᱟᱹᱥᱤᱭᱟᱹᱲ ᱫᱚ ᱵᱟᱝ, ᱱᱟᱦᱟᱜ ᱫᱚ ᱟᱞᱚ ᱵᱚᱱ ᱥᱮᱣᱟᱣᱟᱭᱟ, ᱮᱴᱟᱜ ᱫᱤᱱ ᱨᱮᱫᱚ ᱡᱤᱨᱟᱹᱜ ᱢᱟᱦᱟ ᱨᱮᱵᱚᱱ ᱥᱮᱣᱟᱣᱟᱭᱟ᱾ ᱤᱧ ᱫᱚ ᱵᱟᱹᱧ ᱢᱮᱱᱫᱟ, ᱥᱚᱥᱛᱚᱨ ᱯᱩᱛᱷᱤ ᱢᱮᱱᱫᱟ᱾ ᱡᱟᱦᱟᱱ ᱠᱩᱠᱞᱤ ᱢᱮᱱᱟᱜᱼᱟ, ᱫᱟᱭᱟ ᱠᱟᱛᱮ ᱤᱧ ᱱᱮᱦᱚᱨ ᱯᱮ ᱠᱟᱱᱟ, ᱟᱯᱮᱧ ᱥᱣᱟᱜᱚᱛ ᱯᱮ ᱯᱮᱭᱟ, ᱟᱯᱮᱧ welcome ᱯᱮ ᱠᱟᱱᱟ, ᱟᱯᱮᱧ ᱟᱛᱟᱝ ᱫᱟᱨᱟᱢ ᱯᱮᱭᱟ᱾ ᱤᱥᱚᱨ ᱡᱤᱨᱟᱹᱜ ᱢᱟᱦᱟ ᱵᱤᱥᱚᱭ ᱵᱚᱱ ᱯᱟᱲᱦᱟᱣ ᱟᱨ ᱤᱥᱚᱨ ᱥᱟᱹᱨᱤᱭᱟᱜ ᱵᱤᱥᱚᱭ ᱵᱚᱱ ᱯᱟᱲᱦᱟᱣ᱾ ᱡᱮᱢᱚᱱ ᱤᱥᱚᱨ ᱵᱟᱵᱩ ᱥᱟᱹᱨᱤᱭᱟᱜ ᱛᱮ ᱟᱵᱚ ᱥᱮᱨᱢᱟ ᱨᱮ ᱪᱮᱫ ᱵᱚᱱ᱾ ᱛᱚ ᱤᱥᱚᱨ ᱟᱵᱚ ᱥᱟᱱᱟᱢ ᱠᱚ